ᱟᱪᱪᱷᱟ, ᱱᱚᱜᱼᱚᱭ ᱡᱮ ᱵᱚᱱ ᱧᱮᱞᱮᱫᱼᱟ ᱦᱟᱸᱜ, ᱱᱚᱣᱟ ᱫᱚ ᱠᱟᱹᱲᱣᱟᱹᱠᱟᱴᱟ ᱟᱛᱳ ᱨᱮ ᱵᱟᱨᱭᱟ ᱢᱟᱹᱡᱷᱤ ᱦᱟᱸᱜ ᱢᱮᱱᱟᱜ ᱠᱤᱱᱟ, ᱪᱳᱭᱛᱚᱱᱱᱚ ᱦᱮᱢᱵᱨᱚᱢ ᱟᱨ ᱥᱤᱛᱟᱨᱟᱢ ᱴᱩᱰᱩ᱾ ᱟᱫᱚ ᱱᱩᱠᱤᱱ ᱜᱮ ᱦᱟᱸᱜ ᱱᱚᱣᱟ ᱠᱟᱹᱴᱤᱡ ᱢᱟᱴᱷ ᱨᱮᱠᱤᱱ ᱟᱹᱜᱩ ᱠᱟᱫᱤᱧᱟ᱾ ᱟᱫᱚᱧ ᱢᱮᱛᱟ ᱠᱤᱱ ᱠᱟᱱᱟ, "ᱟᱛᱱᱟᱜ ᱫᱟᱨᱮ ᱫᱮᱠᱷᱟᱣᱟᱹᱧ ᱵᱤᱱ, ᱪᱚᱞᱚ᱾" ᱟᱫᱚ ᱱᱚᱜᱼᱚᱭ ᱛᱟᱨᱟ ᱟᱛᱱᱟᱜ ᱫᱟᱨᱮ, ᱱᱚᱜᱼᱚᱭ ᱦᱟᱸᱜ, ᱱᱚᱜᱼᱚᱭ ᱧᱮᱞ ᱛᱟᱵᱚᱱ ᱯᱮ, ᱟᱛᱱᱟᱜ ᱫᱟᱨᱮ ᱞᱟᱛᱟᱨ ᱠᱷᱚᱱᱟᱜ ᱪᱚᱴ ᱚᱵᱫᱤᱧ ᱫᱮᱠᱷᱟᱣ ᱟᱯᱮ ᱠᱟᱱᱟ, ᱥᱟᱠᱟᱢ ᱦᱚᱸ ᱥᱩᱨ ᱨᱤᱧ ᱫᱮᱠᱷᱟᱣ ᱟᱯᱮᱭᱟ ᱦᱟᱸᱜ᱾ ᱱᱚᱜᱼᱚᱭ ᱱᱚᱣᱟ ᱫᱚ ᱟᱛᱱᱟᱜ ᱫᱟᱨᱮ, ᱟᱹᱰᱤᱜᱟᱱ ᱥᱟᱠᱟᱢ ᱠᱚ ᱧᱩᱨ ᱟᱠᱟᱱᱟ᱾ ᱟᱫᱚ ᱥᱟᱠᱟᱢ ᱠᱚᱫᱚ ᱱᱚᱜᱼᱚ ᱱᱚᱝᱠᱟᱱᱟᱜ ᱥᱟᱠᱟᱢ ᱠᱟᱱ ᱛᱟᱵᱚᱱᱟ᱾ ᱱᱚᱜᱼᱚᱭ ᱦᱟᱸᱜ ᱠᱟᱹᱴᱤᱡ ᱠᱚᱭᱚᱜ ᱛᱟᱵᱚᱱ ᱯᱮ, ᱱᱚᱜᱼᱚᱭ ᱥᱟᱠᱟᱢ ᱠᱚᱫᱚ ᱱᱚᱜᱼᱚ ᱱᱚᱝᱠᱟᱱᱟᱜ ᱦᱩᱭᱩᱜᱼᱟ᱾ ᱦᱮᱸ, ᱱᱚᱣᱟ ᱫᱚ ᱵᱟᱞᱮ ᱧᱚᱜ ᱜᱮᱭᱟ᱾ ᱢᱟᱥᱮ ᱠᱟᱹᱴᱤᱡ ᱚᱥᱟᱨ ᱧᱚᱜ ᱥᱟᱠᱟᱢ ᱱᱚᱜᱼᱚ ᱱᱚᱰᱮ ᱢᱮᱱᱟᱜᱼᱟ᱾ ᱱᱚᱜᱼᱚ ᱱᱚᱰᱮ ᱚᱥᱟᱨ ᱧᱚᱜ ᱥᱟᱠᱟᱢ ᱱᱚᱜᱼᱚᱭ ᱢᱮᱱᱟᱜᱼᱟ᱾ ᱚᱥᱟᱨ ᱧᱚᱜ ᱥᱟᱠᱟᱢ ᱠᱚ, ᱥᱟᱠᱟᱢ ᱠᱚᱫᱚ ᱱᱚᱜᱼᱚ ᱱᱚᱝᱠᱟ ᱦᱟᱯᱮ ᱪᱮᱫ ᱞᱟᱹᱜᱤᱫ ᱠᱟᱱᱟ᱾ ᱱᱚᱜᱼᱚᱭ ᱛᱚ ᱟᱛᱱᱟᱜ ᱥᱟᱠᱟᱢ, ᱚᱱᱟ ᱥᱟᱠᱟᱢ᱾ ᱟᱪᱪᱷᱟ, ᱱᱚᱜᱼᱚ ᱱᱚᱰᱮ ᱦᱟᱸᱜ ᱟᱨ ᱠᱟᱹᱴᱤᱡ ᱤᱧ ᱫᱮᱠᱷᱟᱣ ᱟᱯᱮ ᱠᱟᱱᱟ᱾ ᱱᱚᱜᱼᱚᱭ ᱛᱚᱨᱟ ᱟᱛᱱᱟᱜ ᱥᱟᱠᱟᱢ ᱦᱟᱸᱜ, ᱱᱚᱜᱼᱚᱭ ᱟᱛᱱᱟᱜ ᱥᱟᱠᱟᱢ ᱦᱟᱸᱜ, ᱟᱛᱱᱟᱜ ᱥᱟᱠᱟᱢ᱾ ᱮᱭ ᱨᱟᱡᱩ, ᱱᱟ ᱥᱟᱵ ᱢᱮ᱾ ᱢᱟᱹᱡᱷᱤ ᱵᱟᱵᱟ, ᱱᱚᱰᱮ ᱦᱤᱡᱩᱜ ᱵᱤᱱ, ᱱᱚᱝᱠᱟ ᱤᱭᱟᱹ ᱨᱮᱠᱚᱨᱰ ᱪᱟᱞᱟᱜ ᱠᱟᱱᱟ, ᱱᱚᱰᱮ ᱦᱤᱡᱩᱜ ᱵᱤᱱ᱾ ᱟᱪᱪᱷᱟ, ᱱᱚᱰᱮ ᱢᱟᱹᱡᱷᱤ ᱵᱟᱵᱟ ᱢᱮᱱᱟᱭᱟ ᱦᱟᱸᱜ, ᱟᱵᱚᱣᱟᱜ ᱱᱚᱣᱟ ᱟᱛᱱᱟᱜ ᱥᱟᱠᱟᱢ ᱟᱵᱚᱣᱟᱜ ᱢᱟᱱᱮ ᱡᱟᱱᱟᱢ ᱞᱟᱠᱪᱟᱨ ᱨᱮ ᱢᱮᱱᱟᱜᱼᱟ ᱥᱮ? ᱟᱫᱚ ᱱᱚᱜᱼᱚ ᱱᱟ ᱠᱚᱨᱮ ᱪᱮᱫ ᱞᱮᱠᱟᱱᱟᱜ ᱢᱤᱫᱴᱟᱝ ᱠᱟᱛᱷᱟ ᱠᱚ ᱢᱮᱱᱟᱜᱼᱟ ᱥᱮ, ᱡᱮ ᱟᱛᱱᱟᱜ ᱥᱟᱠᱟᱢ ᱨᱮ ᱦᱚᱵᱚᱨ ᱠᱟᱛᱮ ᱪᱮᱫ ᱞᱮᱠᱟ ᱠᱚ ᱞᱟᱹᱭ ᱜᱮᱭᱟ? ᱜᱤᱫᱽᱨᱟᱹ ᱡᱟᱱᱟᱢ ᱚᱠᱛᱚ ᱠᱟᱹᱴᱤᱡ ᱪᱮᱫ ᱞᱮᱠᱟᱱᱟᱜ ᱢᱮᱱᱟᱜᱼᱟ ᱢᱟᱥᱮ? ᱦᱳᱭ᱾ ᱪᱮᱫ ᱞᱮᱠᱟᱱᱟᱜ ᱠᱟᱛᱷᱟ ᱠᱚ ᱢᱮᱱᱟᱜᱼᱟ? ᱨᱟᱠᱟᱵ, ᱟᱸᱡᱽᱞᱮ ᱨᱟᱠᱟᱵ ᱞᱮᱫ ᱠᱤᱱᱟ᱾ ᱟᱸᱡᱽᱞᱮ ᱨᱟᱠᱟᱵ ᱞᱮᱫ᱾ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱤᱭᱟᱹ ᱦᱩᱭ ᱞᱮᱱ ᱥᱮ ᱢᱟᱨᱟᱝ ᱵᱩᱨᱩ, ᱟᱪᱪᱷᱟ᱾ ᱚᱱᱟ ᱟᱛᱱᱟᱜ ᱥᱟᱠᱟᱢ ᱨᱮ ᱤᱭᱟᱹ ᱠᱟᱛᱮ᱾ ᱟᱪᱪᱷᱟ, ᱪᱮᱫ ᱢᱮᱱᱟᱜ ᱛᱮ ᱱᱚᱣᱟ ᱟᱛᱱᱟᱜ ᱥᱟᱠᱟᱢ ᱨᱮᱠᱚ ᱤᱭᱟᱹ ᱞᱮᱫ ᱠᱤᱱ ᱛᱮ, ᱦᱚᱵᱚᱨ ᱞᱮᱫ ᱠᱤᱱ ᱛᱮᱠᱚ? ᱟᱫᱚ ᱪᱮᱫ ᱡᱮ ᱦᱟᱸᱜ ᱢᱮᱱᱟᱜᱼᱟ, ᱚᱱᱟ ᱦᱟᱸᱜ ᱢᱟᱨᱟᱝ ᱵᱩᱨᱩ ᱜᱮ ᱱᱟᱦᱟᱜ ᱩᱱ ᱥᱚᱢᱚᱭ ᱩᱱᱤ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭ ᱞᱮᱱ ᱥᱚᱢᱚᱭ ᱟᱪᱪᱷᱟ, ᱟᱪᱪᱷᱟ, ᱟᱛᱟᱝ ᱫᱟᱨᱟᱢ ᱦᱚᱪᱚ ᱞᱮᱫ ᱠᱤᱱᱟ᱾ ᱚᱥᱟᱨ ᱧᱚᱜᱚᱜ ᱜᱮᱭᱟ ᱥᱮ ᱱᱚᱣᱟ ᱫᱚ? ᱦᱚᱸ, ᱚᱥᱟᱨᱚᱜᱼᱟ᱾ ᱟᱹᱰᱤ ᱥᱮᱬᱟᱜᱼᱟ᱾ ᱟᱫᱚ ᱱᱚᱣᱟ ᱫᱚ ᱱᱮᱥ ᱫᱚ ᱫᱟᱜ ᱵᱟᱝ ᱫᱟᱨᱟᱭ ᱨᱮ᱾ ᱟᱪᱪᱷᱟ, ᱛᱟᱣ ᱪᱮᱫ ᱞᱮᱠᱟ ᱥᱮᱬᱟᱜᱼᱟ ᱛᱟᱣ? ᱥᱮᱬᱟ ᱫᱚ ᱱᱤᱱᱟᱹᱜ ᱡᱷᱟᱹᱞ ᱡᱷᱟᱹᱞᱚᱜᱼᱟ᱾ ᱡᱷᱟᱹᱞᱚᱜᱼᱟ, ᱦᱚᱸ᱾ ᱛᱤᱱᱟᱹᱜ ᱡᱷᱟᱹᱞ ᱢᱟᱥᱮ, ᱢᱟᱥᱮ ᱚᱸᱰᱮ ᱫᱮᱠᱷᱟᱣ ᱯᱮ᱾ ᱱᱤᱱᱟᱹᱜ ᱡᱷᱟᱹᱞ ᱦᱩᱭᱩᱜᱼᱟ᱾ ᱱᱤᱱᱟᱹᱜ ᱡᱷᱟᱹᱞ᱾ ᱦᱳᱭ, ᱢᱟᱨᱟᱝ ᱢᱟᱨᱟᱝ᱾ ᱟᱪᱪᱷᱟ, ᱱᱤᱱᱟᱹᱜ ᱡᱷᱟᱹᱞ ᱜᱟᱱ᱾ ᱢᱟᱱᱮ ᱢᱤᱫᱴᱮᱱ ᱜᱤᱫᱽᱨᱟᱹ ᱡᱟᱱᱟᱢ ᱛᱚᱨᱟ ᱦᱚᱵᱚᱨ ᱫᱚ ᱜᱟᱱᱚᱜᱼᱟ᱾ ᱦᱚᱸ, ᱦᱚᱸ, ᱜᱟᱱᱚᱜᱼᱟ᱾ ᱢᱟᱱᱮ ᱪᱮᱫ, ᱱᱚᱣᱟ ᱫᱚ ᱱᱤᱭᱚᱢ ᱨᱮᱭᱟᱜ ᱞᱟᱹᱠᱛᱤᱭᱟ, ᱱᱤᱭᱚᱢ ᱞᱮᱠᱟᱛᱮ, ᱱᱤᱭᱚᱢ ᱞᱮᱠᱟᱛᱮ, ᱱᱤᱭᱚᱢ ᱚᱱᱩᱥᱟᱨ᱾ ᱦᱮᱸ ᱥᱮ᱾ ᱟᱪᱪᱷᱟ, ᱟᱪᱪᱷᱟ᱾ ᱠᱮᱵᱚᱞ ᱱᱚᱣᱟ ᱢᱟ ᱠᱚ ᱤᱭᱟᱹᱭᱟ ᱥᱮ, ᱥᱟᱵ ᱥᱟᱞᱟᱜᱟᱠᱚ᱾ ᱟᱪᱪᱷᱟ, ᱟᱪᱪᱷᱟ᱾ ᱦᱮᱸ ᱥᱮ, ᱥᱟᱵ ᱥᱟᱞᱟᱜᱟᱠᱚ᱾ ᱦᱮᱸ, ᱦᱮᱸ᱾ ᱡᱮ ᱱᱤᱭᱚᱢ ᱨᱮᱭᱟᱜ ᱟᱵᱚ ᱡᱟᱦᱟᱸ ᱵᱚᱱ ᱠᱟᱹᱢᱤᱭᱟ ᱥᱮ, ᱦᱮᱸ, ᱦᱮᱸ᱾ ᱚᱱᱟᱛᱮ ᱡᱮᱢᱚᱱ ᱠᱷᱮᱨᱪᱚ ᱵᱟᱝᱟ, ᱤᱭᱟᱹ ᱵᱟᱝᱟ, ᱯᱩᱨᱟᱹ ᱵᱮᱥᱟᱜ ᱯᱩᱨᱟᱹ᱾ ᱟᱪᱪᱷᱟ, ᱵᱮᱥᱟᱜ ᱫᱚ ᱚᱠᱟ ᱞᱮᱠᱟᱱᱟᱜ ᱠᱚ ᱞᱟᱜᱟᱣᱟ? ᱵᱮᱥᱟᱜ ᱫᱚ ᱚᱠᱟ ᱞᱮᱠᱟᱱᱟᱜ? ᱵᱮᱥᱟᱜ ᱦᱚᱸ ᱱᱚᱰᱮ ᱠᱷᱚᱱ ᱜᱮ ᱚᱰᱚᱠᱚᱜᱼᱟ᱾ ᱱᱚᱰᱮ ᱠᱷᱚᱱᱟᱜ ᱜᱮ ᱚᱰᱚᱠᱚᱜᱼᱟ᱾ ᱟᱫᱚ ᱱᱮᱥ ᱫᱚ ᱟᱵᱚᱣᱟᱜ ᱱᱚᱣᱟ ᱵᱟᱪᱷᱟᱣ ᱵᱚᱞᱛᱮ ᱚᱠᱟ ᱞᱮᱠᱟ, ᱚᱠᱟ ᱞᱮᱠᱟᱱᱟᱜ? ᱵᱮᱥᱟᱜ ᱫᱚ ᱵᱚᱞᱛᱮ ᱱᱚᱜᱼᱚ ᱱᱚᱣᱟ ᱡᱮ, ᱡᱮᱢᱚᱱ ᱱᱚᱜᱼᱚ ᱱᱚᱣᱟ, ᱡᱮᱢᱚᱱ ᱱᱚᱣᱟ ᱵᱮᱥ ᱜᱮ᱾ ᱦᱳᱭ᱾ ᱱᱚᱣᱟ ᱵᱮᱥᱟᱜ ᱠᱚ᱾ ᱡᱮᱢᱚᱱ ᱵᱷᱩᱜᱟᱹᱜ ᱟᱞᱚ ᱛᱟᱦᱮᱱ ᱢᱟ᱾ ᱵᱷᱩᱜᱟᱹᱜ ᱟᱞᱚ ᱛᱟᱦᱮᱱ ᱢᱟ᱾ ᱡᱮᱢᱚᱱ ᱵᱷᱩᱜᱟᱹᱜ ᱟᱞᱚ ᱛᱟᱦᱮᱱ ᱢᱟ, ᱠᱷᱮᱨᱪᱚ ᱟᱞᱚ ᱛᱟᱦᱮᱱ ᱢᱟ᱾ ᱠᱷᱮᱨᱪᱚ ᱟᱞᱚ ᱛᱟᱦᱮᱱ ᱢᱟ, ᱥᱤᱨᱟᱹ ᱠᱚᱦᱚᱸ᱾ ᱥᱤᱨᱟᱹ ᱠᱚ ᱚᱱᱟ ᱤᱭᱟᱹ ᱱᱚᱣᱟ ᱜᱮ ᱥᱮᱬᱟ ᱞᱮᱱᱠᱷᱟᱱ ᱜᱮ᱾ ᱟᱪᱪᱷᱟ, ᱱᱚᱣᱟ, ᱚᱱᱟ ᱚᱱᱟ ᱜᱮ ᱥᱮᱬᱟ ᱞᱮᱱᱠᱷᱟᱱ ᱤᱭᱟᱹ᱾ ᱟᱪᱪᱷᱟ, ᱚᱱᱟ ᱜᱮ ᱥᱮᱬᱟ ᱞᱮᱱᱠᱷᱟᱱ ᱱᱚᱣᱟ ᱫᱚ ᱵᱮᱥᱚᱜᱼᱟ᱾ ᱟᱪᱪᱷᱟ, ᱱᱚᱣᱟ ᱠᱚ ᱵᱷᱤᱛᱨᱤ ᱨᱮ ᱵᱮᱥ ᱟᱨ ᱵᱟᱹᱲᱤᱡᱟᱜ ᱥᱟᱠᱟᱢ ᱫᱚ ᱚᱠᱟ ᱞᱮᱠᱟᱱᱟᱜ ᱠᱟᱱᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱹᱲᱤᱡ ᱫᱚ ᱱᱚᱜᱼᱚ ᱱᱚᱝᱠᱟ ᱡᱟᱦᱟᱸ ᱟᱪᱪᱷᱟ, ᱡᱮᱢᱚᱱ ᱪᱷᱟᱛᱨᱟ ᱟᱠᱟᱱᱟ, ᱵᱷᱩᱜᱟᱹᱜ ᱟᱠᱟᱱᱟ᱾ ᱚᱱᱟ ᱫᱚ ᱛᱤᱡᱩ ᱡᱚᱢ ᱛᱤᱡᱩ ᱠᱚ ᱡᱚᱢ ᱠᱚ ᱡᱚᱢ ᱟᱠᱟᱫᱼᱟ᱾ ᱟᱪᱪᱷᱟ, ᱟᱪᱪᱷᱟ, ᱟᱪᱪᱷᱟ᱾ ᱟᱫᱚ ᱡᱟᱦᱟᱱᱟᱜ ᱜᱮ ᱡᱟᱦᱟᱸᱭ ᱵᱟᱭ ᱡᱚᱢ ᱟᱠᱟᱫ, ᱚᱱᱟ ᱫᱚ ᱵᱮᱥ ᱜᱮ ᱡᱟᱦᱟᱱ ᱡᱤᱱᱤᱥ ᱜᱮ ᱠᱟᱹᱡ ᱛᱤᱡᱩ ᱠᱚ ᱡᱚᱢ ᱞᱮᱠᱷᱟᱱ ᱚᱱᱟ ᱵᱟᱹᱲᱤᱡ ᱡᱤᱱᱤᱥ ᱵᱟᱹᱲᱤᱡ ᱡᱤᱱᱤᱥ ᱠᱟᱱᱟ᱾ ᱟᱪᱪᱷᱟ, ᱟᱪᱪᱷᱟ᱾ ᱡᱚᱠᱷᱚᱱ ᱟᱪᱪᱷᱟ, ᱪᱚᱞᱚ ᱜᱚᱢᱠᱮ ᱛᱟᱹᱠᱤᱱᱟᱜ ᱦᱚᱸ ᱞᱟᱹᱭ ᱵᱤᱱ, ᱪᱮᱫ ᱵᱤᱱ ᱞᱟᱹᱭᱮᱫ ᱛᱟᱦᱮᱸᱫ? ᱦᱮᱸ, ᱟᱹᱞᱤᱧ? ᱦᱮᱸ᱾ ᱢᱟᱱᱮ ᱱᱚᱣᱟ ᱫᱚ ᱪᱮᱫ, ᱚᱱᱮ ᱚᱱᱟ ᱞᱟᱹᱜᱤᱫ ᱜᱮ ᱱᱚᱣᱟ ᱫᱚ ᱞᱟᱹᱠᱛᱤᱭᱟᱱ ᱤᱭᱟᱹ ᱠᱟᱱᱟ ᱟᱨᱠᱤ, ᱫᱟᱨᱮ ᱠᱟᱱᱟ᱾ ᱟᱪᱪᱷᱟ᱾ ᱦᱮᱸ ᱥᱮ? ᱟᱛᱱᱟᱜ ᱡᱮᱢᱚᱱ ᱤᱭᱟᱹ ᱨᱮᱵᱚᱱ ᱞᱟᱜᱟᱣᱟ ᱟᱵᱚ ᱞᱟᱹᱠᱛᱤ ᱨᱮ᱾ ᱢᱟᱱᱮ ᱱᱚᱣᱟ ᱪᱷᱟᱲᱟ ᱜᱮ ᱟᱵᱚᱣᱟᱜ ᱵᱟᱭ ᱜᱟᱱᱚᱜᱼᱟ᱾ ᱵᱟᱭ ᱜᱟᱱᱚᱜᱼᱟ᱾ ᱡᱚᱱᱚᱢ ᱛᱚᱨᱟ ᱨᱮ ᱢᱟᱱᱮ ᱱᱚᱣᱟ ᱫᱚᱨᱠᱟᱨ ᱜᱮ᱾ ᱫᱷᱟᱹᱭ ᱵᱩᱲᱦᱤ ᱱᱚᱣᱟᱭ ᱟᱹᱜᱩ ᱦᱚᱪᱚ ᱠᱚᱜᱮ᱾ ᱦᱳᱭ᱾ ᱡᱟᱦᱟᱸ ᱠᱚᱨᱮ ᱠᱷᱚᱱ ᱜᱮ ᱟᱢ ᱫᱚ ᱧᱟᱢ ᱟᱹᱜᱩᱭ ᱢᱮ ᱱᱚᱣᱟ ᱡᱤᱱᱤᱥ᱾ ᱱᱚᱣᱟ ᱫᱟᱨᱮ ᱫᱚ ᱱᱚᱣᱟ ᱫᱷᱟᱨᱮ ᱢᱮᱱᱟᱜᱼᱟ᱾ ᱟᱪᱪᱷᱟ, ᱟᱹᱰᱤ ᱜᱮ ᱢᱮᱱᱟᱜᱼᱟ᱾ ᱦᱮᱸ᱾ ᱟᱹᱰᱤ ᱜᱮ ᱢᱮᱱᱟᱜᱼᱟ᱾ ᱜᱚᱢᱠᱮ, ᱧᱩᱛᱩᱢ ᱞᱟᱹᱭ ᱛᱟᱵᱤᱱ? ᱫᱷᱚᱱᱚᱱᱡᱚᱭ ᱢᱩᱨᱢᱩ᱾ ᱫᱷᱚᱱᱚᱱᱡᱚᱭ, ᱟᱹᱛᱩ ᱫᱚ? ᱟᱹᱛᱩ ᱫᱚ ᱠᱟᱹᱲᱣᱟᱹ ᱠᱟᱴᱟ᱾ ᱠᱟᱹᱲᱣᱟᱹ ᱠᱟᱴᱟ᱾ ᱦᱮᱸ᱾ ᱜᱚᱢᱠᱮ, ᱟᱹᱵᱤᱱᱟᱜ ᱧᱩᱛᱩᱢ? ᱫᱷᱤᱨᱮᱱ ᱨᱟᱣᱩᱞ᱾ ᱫᱷᱤᱨᱮᱱ? ᱨᱟᱣᱩᱞ, ᱨᱟᱣᱩᱞ᱾ ᱟᱪᱪᱷᱟ, ᱟᱹᱛᱩ ᱫᱚ ᱱᱚᱰᱮ ᱠᱟᱹᱲᱣᱟᱹ ᱠᱟᱴᱟ᱾ ᱠᱟᱹᱲᱣᱟᱹ ᱠᱟᱴᱟ᱾ ᱟᱨ ᱟᱹᱵᱤᱱᱟᱜ ᱧᱩᱛᱩᱢ ᱫᱚ? ᱡᱚᱛᱚ ᱜᱮ ᱟᱹᱞᱤᱧ ᱫᱚ ᱠᱟᱹᱲᱣᱟᱹ ᱠᱟᱴᱟ᱾ ᱦᱤᱠᱤᱢ ᱴᱩᱰᱩ᱾ ᱦᱤᱠᱤᱢ, ᱱᱚᱛᱮ ᱨᱮ ᱠᱚᱭᱚᱜ ᱠᱟᱛᱮ, ᱦᱤᱠᱤᱢ ᱴᱩᱰᱩ᱾ ᱟᱹᱛᱩ ᱫᱚ? ᱱᱚᱰᱮ ᱠᱟᱹᱲᱣᱟᱹ ᱠᱟᱴᱟ᱾ ᱠᱟᱹᱲᱣᱟᱹ ᱠᱟᱴᱟ᱾ ᱟᱪᱪᱷᱟ, ᱴᱷᱤᱠ ᱟᱪᱷᱮ, ᱡᱚᱦᱟᱨ ᱜᱮ᱾ ᱟᱞᱮ ᱦᱚᱸ ᱠᱟᱹᱲᱣᱟᱹ ᱠᱟᱴᱟ ᱥᱟᱨᱵᱷᱮ ᱜᱮᱞᱮ ᱦᱮᱡ ᱟᱠᱟᱱᱟ᱾ ᱦᱮᱸ, ᱯᱟᱹᱴᱷᱩᱣᱟᱹ ᱠᱚ᱾ ᱱᱚᱰᱮ ᱱᱚᱣᱟ ᱠᱟᱹᱲᱣᱟᱹ ᱠᱟᱴᱟ ᱟᱹᱛᱩ ᱨᱮ ᱢᱟᱹᱡᱷᱤ ᱵᱟᱵᱟ ᱠᱚ ᱥᱟᱹᱨᱤᱜᱮ ᱱᱚᱰᱮ ᱟᱹᱛᱩ ᱦᱚᱲ ᱠᱚ ᱮᱛᱚ ᱠᱚ ᱱᱟᱯᱟᱭᱟ᱾ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱢᱤᱫ ᱫᱤᱱ ᱢᱟ ᱛᱟᱦᱮᱸ ᱜᱮ ᱥᱟᱱᱟᱧ ᱠᱟᱱᱟ᱾ ᱛᱟᱦᱮᱸ ᱥᱟᱱᱟᱭᱮᱫ ᱞᱮᱭᱟ᱾ ᱟᱯᱮ ᱫᱚ ᱜᱚᱢᱠᱮ? ᱟᱞᱮ ᱫᱚ ᱵᱮᱝᱜᱚᱞ᱾ ᱟᱪᱪᱷᱟ, ᱪᱮᱫ? ᱵᱮᱝᱜᱚᱞ, ᱦᱟᱱᱮ ᱠᱷᱚᱲᱚᱜᱽᱯᱩᱨ, ᱟᱸᱡᱚᱢ ᱟᱠᱟᱫ ᱥᱮ? ᱠᱷᱚᱲᱚᱜᱽᱯᱩᱨ ᱰᱮᱵᱽᱨᱟ? ᱦᱮᱸ᱾ ᱰᱮᱵᱽᱨᱟ ᱠᱚᱞᱮᱡᱽ ᱯᱟᱦᱴᱟ ᱠᱷᱚᱱᱟᱜ ᱞᱮ ᱦᱮᱡ ᱟᱠᱟᱱᱟ ᱱᱚᱰᱮ᱾ ᱟᱪᱪᱷᱟ, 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 ᱦᱳᱭ᱾ ᱟᱪᱪᱷᱟ, ᱟᱪᱪᱷᱟ᱾ ᱱᱚᱣᱟ ᱫᱚ ᱯᱨᱚᱡᱮᱠᱴ ᱵᱟᱠᱷᱨᱟ ᱥᱟᱨᱵᱷᱮ ᱠᱟᱛᱮ ᱦᱮᱡ ᱟᱠᱟᱱᱟ, ᱟᱹᱰᱤ ᱜᱟᱱ ᱜᱮᱠᱚ ᱦᱮᱡ ᱟᱠᱟᱱᱟ᱾ ᱦᱮᱸ, ᱦᱮᱸ, ᱢᱮᱱᱟᱜ ᱠᱚᱣᱟ᱾ ᱚᱱᱟ ᱵᱟᱜᱟᱱ ᱨᱮ᱾ ᱟᱪᱪᱷᱟ, ᱩᱱᱤ ᱢᱤᱫᱴᱟᱝ ᱤᱭᱟᱹ ᱥᱟᱠᱟᱢ ᱢᱤᱫᱴᱟᱝ ᱦᱮᱴᱮᱡ ᱟᱹᱜᱩᱭ ᱢᱮᱥᱮ᱾ ᱚᱱᱟ ᱯᱟᱦᱴᱟ ᱱᱚᱣᱟ ᱥᱟᱠᱟᱢ, ᱟᱛᱱᱟᱜ ᱥᱟᱠᱟᱢ᱾ ᱟᱛᱱᱟᱜ ᱥᱟᱠᱟᱢ᱾ ᱴᱷᱤᱠ ᱟᱪᱷᱮ, ᱢᱟ, ᱱᱚᱰᱮ ᱫᱚ ᱦᱟᱸᱜ ᱜᱚᱢᱠᱮ ᱛᱟᱠᱚ ᱥᱟᱞᱟᱜ ᱧᱟᱯᱟᱢ ᱠᱟᱛᱮ ᱟᱨ ᱱᱚᱣᱟ ᱟᱹᱛᱩ ᱦᱚᱲ ᱠᱚ ᱥᱟᱞᱟᱜ ᱧᱟᱯᱟᱢ ᱠᱟᱛᱮ ᱟᱨ ᱵᱟᱨᱭᱟ ᱟᱹᱛᱩ, ᱢᱟᱱᱮ ᱢᱟᱹᱡᱷᱤ ᱵᱟᱵᱟ ᱥᱟᱞᱟᱜ ᱧᱟᱯᱟᱢ ᱠᱟᱛᱮ ᱚᱱᱟ ᱢᱟ ᱛᱮᱦᱮᱧᱟᱜ ᱟᱪᱪᱷᱟ, ᱱᱚᱣᱟ ᱢᱟ ᱵᱮᱥᱟᱜ ᱢᱟ ᱵᱟᱵᱚᱱ ᱧᱟᱢᱮᱫ ᱫᱚ᱾ ᱦᱟᱱᱮ ᱦᱟᱱᱟ ᱨᱮᱭᱟᱜ ᱯᱟᱪᱮᱫ ᱵᱮᱥᱟᱜ᱾ ᱪᱮᱫ ᱚᱱᱟᱴᱤᱡ ᱦᱚᱸ ᱠᱟᱱᱟ?